ᱴᱷᱤᱠ, ᱟᱨ ᱨᱮᱠᱚᱨᱰᱤᱝ ᱞᱤᱧ ᱚᱱ ᱠᱮᱜᱼᱟ᱾ ᱟᱪᱪᱷᱟ ᱜᱚᱝᱠᱮ, ᱱᱚᱣᱟ ᱠᱟᱱᱟ ᱵᱤᱥᱚᱭᱴᱟ᱾ ᱟᱞᱮ ᱡᱟᱦᱟᱸᱭ ᱢᱤᱰᱤᱭᱟ ᱠᱚ ᱫᱤᱥᱚᱢ ᱡᱟᱠ ᱞᱮ ᱫᱟᱬᱟᱱ ᱠᱟᱱᱟ ᱛᱚ, ᱦᱳᱭ᱾ ᱟᱫᱚ ᱤᱧᱟᱹᱜ ᱧᱩᱛᱩᱢ ᱨᱟᱢᱞᱟᱞ ᱢᱟᱱᱰᱤ᱾ ᱟᱪᱪᱷᱟ᱾ ᱟᱨ ᱢᱟᱱᱰᱤ ᱢᱟᱱᱮ ᱥᱟᱱᱛᱟᱲ ᱠᱟᱹᱱᱟᱹᱧ, ᱯᱤᱞᱪᱩ ᱦᱟᱲᱟᱢ ᱨᱮᱱ ᱡᱟᱦᱟᱸ ᱟᱵᱚ ᱵᱚᱱ ᱢᱮᱱᱟ ᱯᱚᱯᱚᱝᱲᱟ ᱠᱚ, ᱟᱨ ᱡᱟᱦᱟᱸ ᱟᱵᱚᱣᱟᱜ ᱡᱟᱹᱛ ᱯᱟᱹᱨᱤᱥ ᱠᱚ ᱞᱮᱠᱟᱛᱮ ᱤᱧ ᱫᱚ ᱦᱟᱸᱜ ᱢᱟᱱᱰᱤ ᱫᱚ ᱥᱟᱱᱛᱟᱲ ᱠᱟᱹᱱᱟᱹᱧ᱾ ᱟᱨ ᱟᱵᱮᱱ ᱦᱚᱸ ᱦᱟᱸᱜ ᱵᱷᱤᱢᱣᱟᱨ ᱢᱩᱨᱢᱩ ᱢᱟᱱᱮ ᱥᱟᱱᱛᱟᱲ ᱠᱟᱱᱟ ᱵᱮᱱ᱾ ᱢᱮᱱᱠᱷᱟᱱ ᱵᱮᱝᱜᱚᱞ ᱨᱮ ᱡᱟᱦᱟᱸ ᱱᱤᱛᱚᱜ ᱯᱚᱨᱤᱥᱛᱷᱤᱛᱤ ᱧᱮᱞᱚᱜ ᱠᱟᱱᱟ, ᱡᱟᱦᱟᱸ ᱯᱷᱟᱭᱴᱟᱨ ᱜᱨᱩᱯ ᱠᱤᱪᱷᱩ ᱜᱟᱱ ᱢᱮᱱᱟᱜ ᱠᱚᱣᱟ, ᱥᱮ ᱥᱟᱹᱨᱤ ᱫᱷᱚᱨᱚᱢ ᱨᱮᱱ ᱡᱟᱦᱟᱸᱭ ᱫᱩᱞᱟᱹᱲᱤᱭᱟᱹ ᱠᱚ ᱢᱮᱱᱟᱜ ᱠᱚᱣᱟ, ᱞᱟᱹᱣᱲᱤᱭᱟᱹ ᱠᱚ ᱢᱮᱱᱟᱜ ᱠᱚᱣᱟ, ᱱᱩᱠᱩ ᱠᱚ ᱢᱮᱱᱟ ᱡᱚᱢᱥᱤᱢ ᱵᱤᱱᱛᱤ ᱟᱫᱷᱟᱨ ᱛᱮ ᱥᱟᱱᱛᱟᱲ ᱢᱟᱱᱮ ᱥᱟᱹᱨᱤ ᱫᱷᱚᱨᱚᱢ᱾ ᱦᱮᱸ᱾ ᱟᱫᱚ ᱚᱱᱟᱜᱮ ᱡᱚᱢᱥᱤᱢ ᱵᱤᱱᱛᱤ ᱟᱫᱷᱟᱨ ᱛᱮ ᱥᱟᱱᱛᱟᱲ ᱢᱟᱱᱮ ᱥᱟᱹᱨᱤ ᱫᱷᱚᱨᱚᱢ᱾ ᱛᱟᱦᱚᱞᱮ ᱡᱮᱦᱮᱛᱩ ᱟᱞᱮ ᱥᱟᱨᱱᱟ ᱫᱷᱚᱨᱚᱢ ᱱᱚᱣᱟ ᱠᱷᱟᱹᱛᱤᱨ ᱞᱮ ᱢᱮᱱ ᱫᱟᱲᱮᱭᱟᱜ ᱠᱟᱱᱟ, ᱢᱤᱰᱤᱭᱟ ᱠᱚ ᱢᱟᱱᱮ ᱠᱚᱲᱟᱢ ᱫᱟᱹᱨᱭᱟᱹ ᱠᱟᱛᱮᱫ, ᱠᱟᱨᱚᱱ ᱜᱩᱨᱩ ᱜᱚᱢᱠᱮᱭᱟᱜ ᱯᱟᱸᱡᱟ ᱯᱚᱨᱟᱭᱱᱤ ᱨᱮ ᱡᱟᱦᱟᱸ ᱠᱚ ᱠᱟᱛᱷᱟ ᱠᱚ ᱴᱩᱰᱟᱹᱜ ᱤᱫᱤ ᱟᱠᱟᱫ, ᱜᱩᱨᱩ ᱜᱚᱢᱠᱮᱭᱟᱜ ᱥᱟᱨᱱᱟ ᱫᱷᱚᱨᱚᱢ ᱠᱟᱛᱷᱟ ᱡᱟᱦᱟᱸ ᱯᱚᱛᱚᱵ ᱠᱚᱨᱮ ᱧᱮᱞ ᱟᱠᱟᱱ, ᱛᱩᱢᱟᱹᱞ ᱟᱠᱟᱱ, ᱱᱚᱣᱟ ᱠᱚ ᱧᱮᱞ ᱠᱟᱛᱮ ᱟᱞᱮ ᱵᱮᱝᱜᱚᱞ ᱨᱮᱦᱚᱸ ᱥᱟᱨᱱᱟ ᱫᱷᱚᱨᱚᱢ ᱢᱮᱱᱮᱜᱼᱟ ᱞᱮ᱾ ᱦᱳᱭ᱾ ᱟᱫᱚ ᱚᱱᱟ ᱠᱷᱟᱹᱛᱤᱨ ᱟᱞᱮ ᱱᱚᱣᱟ ᱥᱟᱦᱚᱥ ᱵᱟᱞᱮ ᱠᱩᱲᱟᱹᱣ ᱫᱟᱲᱮᱭᱟᱜ ᱠᱟᱱᱟ ᱡᱮ ᱟᱞᱮ ᱥᱟᱨᱱᱟ ᱫᱷᱚᱨᱚᱢ ᱢᱮᱱ ᱛᱮᱜᱮ ᱞᱮ ᱫᱳᱥᱮᱜᱼᱟ, ᱠᱟᱨᱚᱱ ᱥᱟᱱᱛᱟᱲ ᱢᱟᱱᱮ ᱜᱮ ᱡᱚᱢᱥᱤᱢ ᱵᱤᱱᱛᱤ ᱟᱫᱷᱟᱨ ᱛᱮ ᱥᱟᱹᱨᱤ ᱫᱷᱚᱨᱚᱢ᱾ ᱟᱫᱚ ᱚᱱᱟᱜᱮ ᱜᱚᱢᱠᱮ, ᱟᱪᱪᱷᱟ, ᱡᱮᱦᱮᱛᱩ ᱟᱢᱨᱮᱱ ᱜᱚᱲᱚᱢ ᱵᱟᱹᱵᱩ, ᱠᱟᱹᱴᱤᱡ, ᱦᱳᱭ᱾ ᱵᱟᱝᱟ, ᱤᱧᱤᱧ ᱞᱟᱹᱭᱮᱜᱼᱟ, ᱦᱮᱸ ᱪᱮ? ᱦᱳᱭ ᱜᱚᱢᱠᱮ, ᱢᱟ᱾ ᱡᱚᱢᱥᱤᱢ ᱵᱤᱱᱛᱤ ᱪᱮ ᱡᱚᱢᱥᱤᱢ ᱵᱚᱸᱜᱟ, ᱚᱱᱟ ᱢᱟ ᱟᱹᱰᱤ ᱛᱟᱭᱚᱢ ᱨᱮᱱᱟᱜ ᱠᱟᱛᱷᱟ ᱠᱟᱱᱟ᱾ ᱮᱛᱚᱦᱚᱵ ᱵᱚᱸᱜᱟ ᱫᱚ ᱚᱠᱟ ᱠᱟᱱᱟ ᱥᱟᱱᱛᱟᱲ ᱠᱚᱣᱟᱜ ᱫᱚ? ᱮᱛᱚᱦᱚᱵ ᱵᱚᱸᱜᱟ ᱫᱚ ᱯᱤᱞᱪᱩ ᱦᱟᱲᱟᱢ ᱛᱟᱹᱠᱤᱱ ᱠᱤᱱ ᱵᱚᱸᱜᱟᱭᱮᱱᱟ ᱠᱤᱱ᱾ ᱦᱳᱭ᱾ ᱡᱚᱠᱷᱚᱱ ᱦᱤᱥᱠᱟᱹᱫ ᱡᱟᱱᱣᱟ ᱠᱚ ᱧᱮᱞ ᱦᱤᱥᱟᱹᱫ ᱠᱤᱱᱟ, ᱱᱩᱠᱤᱱ ᱡᱚᱠᱷᱚᱱ ᱯᱤᱞᱪᱩ ᱵᱩᱰᱷᱤᱭᱟᱜ ᱡᱤᱣᱤ ᱨᱮ, ᱦᱚᱲᱢᱚ ᱨᱮ ᱡᱤᱣᱤ ᱥᱤᱨᱤᱡᱽ ᱡᱚᱠᱷᱚᱱ ᱟᱹᱠᱤᱱ ᱡᱚᱯᱲᱟᱣ ᱠᱟᱛᱮ ᱚᱱᱟ ᱦᱩᱭᱱᱟ, ᱮᱱᱠᱷᱟᱱ ᱦᱤᱥᱠᱟᱹᱫ ᱡᱟᱱᱣᱟ ᱠᱚᱠᱚ ᱧᱮᱞ ᱠᱮᱫ ᱠᱚᱣᱟ᱾ ᱮᱱᱠᱷᱟᱱ ᱚᱱᱟ ᱛᱟᱭᱱᱚᱢ ᱫᱚᱦᱚ ᱧᱟᱢᱚᱜ ᱦᱚᱨ ᱠᱤᱱ ᱧᱟᱢ ᱠᱮᱜᱼᱟ᱾ ᱚᱱᱠᱟ ᱜᱮ ᱜᱤᱫᱽᱨᱟᱹ ᱠᱚ ᱡᱚᱠᱷᱚᱱ ᱟᱹᱠᱤᱱ ᱨᱮᱱ ᱜᱤᱫᱽᱨᱟᱹ ᱠᱚᱠᱚ ᱞᱟᱹᱴᱩᱭᱮᱱᱟ, ᱩᱱ ᱡᱚᱦᱚᱜ ᱦᱚᱸ ᱦᱤᱥᱠᱟᱹᱫ ᱡᱟᱱᱣᱟ ᱠᱚ ᱜᱤᱫᱽᱨᱟᱹ ᱪᱮᱛᱟᱱ ᱨᱮ, ᱮᱱᱠᱷᱟᱱ ᱩᱱ ᱡᱚᱦᱚᱜ ᱟᱵᱚ ᱫᱚ ᱮᱛᱚᱦᱚᱵ ᱫᱚ ᱢᱟᱜᱽ ᱵᱚᱱ ᱵᱚᱸᱜᱟ ᱠᱮᱜᱼᱟ᱾ ᱦᱳᱭ ᱜᱚᱢᱠᱮ᱾ ᱢᱟᱜᱽ ᱵᱚᱱ ᱵᱚᱸᱜᱟ ᱠᱮᱜᱼᱟ᱾ ᱢᱟᱜᱽ ᱵᱚᱸᱜᱟ ᱛᱟᱭᱱᱚᱢ ᱟᱨᱦᱚᱸ ᱚᱱᱠᱟ ᱜᱮ ᱡᱟᱦᱟᱸ ᱯᱟᱨᱟᱵᱽ ᱯᱩᱱᱟᱹᱭ ᱠᱚ ᱮᱢᱟᱱ ᱠᱚ ᱦᱮᱡ ᱮᱱᱟ, ᱯᱤᱞᱪᱩ ᱦᱟᱲᱟᱢ ᱤᱫᱤ ᱠᱟᱛᱮ ᱜᱮ᱾ ᱦᱳᱭ᱾ ᱯᱤᱞᱪᱩ ᱦᱟᱲᱟᱢ ᱤᱫᱤ ᱠᱟᱛᱮ ᱜᱮ ᱱᱚᱣᱟ ᱵᱚᱸᱜᱟ ᱵᱩᱨᱩ ᱟᱨ ᱮᱢᱟᱱ ᱠᱚ ᱯᱟᱨᱟᱵᱽ ᱯᱩᱱᱟᱹᱭ ᱠᱚᱠᱚ, ᱢᱟᱱᱮ ᱠᱚ ᱪᱷᱟᱹᱴᱭᱟᱹᱨ ᱟᱠᱟᱜᱼᱟ᱾ ᱛᱚ ᱡᱚᱢᱥᱤᱢ ᱵᱤᱱᱛᱤ ᱫᱚ ᱛᱤᱥ ᱦᱮᱡ ᱟᱠᱟᱱᱟ? ᱪᱮ ᱡᱚᱢᱥᱤᱢ ᱵᱤᱱᱛᱤ ᱠᱷᱚᱱ ᱜᱮ ᱢᱟᱹᱱᱢᱤ ᱦᱚᱯᱚᱱ ᱫᱚᱠᱚ ᱵᱟᱹᱰ ᱟᱠᱟᱱᱟ᱾ ᱱᱚᱣᱟ ᱡᱚᱢᱥᱤᱢ ᱵᱤᱱᱛᱤ ᱫᱚ ᱱᱩᱠᱩ ᱫᱚ ᱱᱚᱣᱟ ᱟᱵᱚ ᱫᱚ ᱯᱮᱲᱟ ᱪᱮᱛᱟᱱ ᱯᱮᱲᱟ ᱵᱚᱱ ᱞᱟᱹᱭ ᱟᱠᱚᱣᱟ᱾ ᱦᱳᱭ᱾ ᱡᱚᱢᱥᱤᱢ ᱵᱤᱱᱛᱤ ᱨᱮᱫᱚ ᱯᱮᱲᱟ ᱪᱮᱛᱟᱱ ᱯᱮᱲᱟ᱾ ᱟᱨᱦᱚᱸ ᱟᱞᱚᱵᱚᱱ ᱟᱫᱚᱜ ᱢᱟ ᱢᱮᱱᱛᱮ ᱚᱸᱰᱮ ᱜᱮ ᱥᱮᱫᱟᱭ ᱫᱚ ᱢᱚᱬᱮ ᱯᱤᱲᱦᱤ, ᱮᱭᱟᱭ ᱯᱤᱲᱦᱤ ᱛᱟᱦᱮᱸ ᱠᱟᱱᱟ, ᱢᱚᱬᱮ ᱯᱤᱲᱦᱤ, ᱱᱤᱛᱚᱜ ᱯᱮ ᱯᱤᱲᱦᱤ ᱠᱚ ᱤᱭᱟᱹ ᱠᱟᱛᱮ ᱟᱨᱦᱚᱸ ᱠᱚ ᱯᱮᱲᱟ ᱨᱩᱣᱟᱹᱲᱚᱜ ᱠᱟᱱᱟ᱾ ᱛᱚ ᱡᱚᱢᱥᱤᱢ ᱵᱤᱱᱛᱤ ᱫᱚ ᱢᱟᱹᱱᱢᱤ ᱮᱛᱚᱦᱚᱵ ᱨᱮᱱᱟᱜ ᱠᱟᱛᱷᱟ ᱫᱚ ᱵᱟᱝ ᱠᱟᱱᱟ᱾ ᱥᱟᱨ ᱛᱮ ᱥᱟᱹᱜᱩᱱ ᱟᱱᱟᱜ ᱜᱮ ᱥᱟᱨᱱᱟ ᱠᱟᱱᱟ᱾ ᱟᱨ ᱜᱩᱱ ᱛᱮᱫ ᱜᱮ ᱥᱟᱹᱨᱤ ᱠᱟᱱᱟ᱾ ᱟᱪᱪᱷᱟ, ᱟᱹᱵᱤᱱ ᱢᱤᱫᱴᱤᱡ ᱵᱮᱥ ᱠᱚᱲᱟ ᱠᱟᱱᱟ ᱵᱤᱱ᱾ ᱟᱹᱵᱤᱱ ᱪᱮᱫ ᱧᱩᱛᱩᱢ ᱵᱤᱱ ᱞᱟᱹᱭ ᱠᱮᱜᱼᱟ? ᱨᱟᱢᱞᱟᱞ ᱢᱟᱱᱰᱤ᱾ ᱨᱟᱢᱞᱟᱞ ᱢᱟᱱᱰᱤ ᱫᱚ ᱟᱹᱰᱤ ᱵᱮᱥ ᱪᱩᱨᱤᱛ ᱠᱚᱲᱟ ᱠᱟᱱᱟᱭ, ᱱᱟᱯᱟᱭ ᱠᱚᱲᱟ ᱠᱟᱱᱟᱭ᱾ ᱮᱱᱠᱷᱟᱱ ᱱᱟᱯᱟᱭ ᱢᱟᱨᱰᱤ ᱵᱤᱱ ᱚᱞᱚᱜᱼᱟ? ᱟᱨᱮ, ᱱᱟᱯᱟᱭ ᱫᱚ ᱢᱤᱫᱴᱤᱡ ᱜᱩᱱ ᱠᱟᱱᱟ ᱛᱟᱢ, ᱧᱩᱛᱩᱢ ᱛᱟᱢ ᱫᱚ ᱨᱟᱢᱞᱟᱞ ᱠᱟᱱᱟ᱾ ᱱᱚᱜᱼᱚ ᱱᱚᱣᱟ ᱡᱤᱱᱤᱥ ᱜᱮ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱟᱪᱪᱷᱟ᱾ ᱱᱚᱜᱼᱚ ᱱᱚᱣᱟ ᱡᱤᱱᱤᱥ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱧᱩᱛᱩᱢ ᱦᱩᱭᱩᱜ ᱠᱟᱱᱟ ᱥᱟᱨᱱᱟ, ᱜᱩᱱ ᱛᱮᱫ ᱫᱚ ᱦᱩᱭᱩᱜ ᱠᱟᱱᱟ ᱥᱟᱹᱨᱤ᱾ ᱟᱨ ᱥᱟᱨ ᱛᱮ ᱥᱟᱹᱜᱩᱱ ᱟᱱᱟᱜ ᱜᱮ ᱥᱟᱨᱱᱟ᱾ ᱟᱵᱚ ᱡᱟᱦᱟᱸ ᱞᱮᱠᱟ ᱟᱠᱚ ᱫᱚ, ᱡᱟᱦᱟᱸ ᱞᱮᱠᱟ ᱵᱟᱹᱦᱩ ᱯᱟᱱᱛᱮ ᱠᱚᱵᱚᱱ ᱪᱟᱞᱟᱜᱼᱟ, ᱥᱟᱨ ᱥᱟᱹᱜᱩᱱᱟ ᱪᱮ ᱵᱚᱱ? ᱚᱱᱠᱟ ᱜᱮ᱾ ᱟᱪᱪᱷᱟ, ᱟᱪᱪᱷᱟ᱾ ᱟᱫᱚ ᱱᱚᱣᱟ ᱫᱚ ᱛᱤᱱᱟᱹᱜ ᱜᱟᱱ ᱢᱮᱱᱟᱜ ᱠᱚᱣᱟ, ᱢᱟᱱᱮ, little knowledge dangerous thing᱾ ᱟᱨ ᱟᱵᱚ ᱡᱟᱦᱟᱸ ᱚᱱᱟ ᱠᱚᱨᱮ ᱢᱟ ᱟᱹᱰᱤᱜᱟᱱ ᱱᱟᱞᱦᱟ ᱛᱩᱢᱟᱹᱞ ᱛᱮ ᱥᱮᱱ ᱵᱟᱥᱟ ᱠᱚ ᱠᱟᱱᱟ ᱠᱚ᱾ ᱟᱨ ᱡᱟᱦᱟᱸᱭ ᱠᱚ ᱥᱟᱹᱨᱤ ᱠᱚ ᱢᱮᱱᱟ, ᱩᱱᱠᱩ ᱚᱲᱟᱜ ᱨᱮᱫᱚ ᱱᱟᱦᱟᱜ ᱠᱟᱹᱞᱤ ᱦᱚᱸᱢ ᱧᱟᱢᱮᱭᱟ, ᱫᱩᱨᱜᱟᱹ ᱦᱚᱸᱢ ᱧᱟᱢᱮᱭᱟ, ᱮᱢᱟᱱᱮᱢ ᱧᱟᱢ ᱠᱚᱣᱟ᱾ ᱚᱱᱠᱟᱱ ᱢᱟᱱᱮ ᱠᱚ ᱱᱤᱛᱚᱜ ᱠᱚ ᱤᱭᱟᱹ ᱟᱠᱟᱱᱟ, ᱵᱤᱴᱚᱞ ᱪᱟᱵᱟ ᱟᱠᱟᱱᱟ ᱠᱚ᱾ ᱦᱳᱭ ᱜᱚᱝᱠᱮ, ᱟᱫᱚ ᱱᱚᱣᱟ ᱠᱚᱱᱯᱷᱟᱨᱢ ᱜᱮᱭᱟ ᱛᱚ ᱡᱮ ᱥᱟᱱᱛᱟᱲ ᱫᱚ ᱥᱟᱨᱱᱟ ᱫᱷᱚᱨᱚᱢ ᱠᱟᱱᱟ ᱵᱚᱱ ᱢᱮᱱᱛᱮ? ᱥᱟᱨᱱᱟ ᱫᱷᱚᱨᱚᱢ ᱜᱮ ᱟᱵᱚᱣᱟᱜ ᱫᱚ᱾ ᱥᱟᱨᱱᱟ ᱫᱷᱚᱨᱚᱢ ᱦᱤᱛ ᱞᱟᱹᱭ, ᱢᱟᱨᱟᱝ ᱵᱩᱨᱩ ᱦᱤᱨᱞᱟᱹ᱾ ᱟᱨ ᱱᱚᱣᱟ ᱦᱚᱸ ᱠᱟᱹᱴᱤᱡ ᱱᱳᱴ ᱟᱣᱩᱴ ᱠᱟᱜ ᱢᱟ ᱡᱮ ᱜᱩᱨᱩ ᱜᱚᱢᱠᱮᱭᱟᱜ ᱚᱱᱠᱟᱱᱟᱜ ᱯᱩᱛᱷᱤ ᱯᱚᱛᱚᱵ ᱠᱚ ᱢᱮᱱᱟᱜᱼᱟ ᱡᱟᱦᱟᱸ ᱠᱚᱨᱮ ᱥᱟᱨᱱᱟ ᱫᱷᱚᱨᱚᱢ ᱠᱟᱛᱷᱟᱭ ᱴᱩᱰᱟᱹ ᱦᱚᱴᱚ ᱟᱠᱟᱫᱼᱟ ᱢᱮᱱᱛᱮ? ᱦᱳᱭ, ᱞᱟᱠᱪᱟᱨ ᱥᱟᱨᱮᱡ ᱨᱮᱦᱚᱸ ᱢᱮᱱᱟᱜᱼᱟ, ᱵᱟᱦᱟ ᱨᱮᱱᱟᱝ ᱥᱚᱸᱫᱷᱟ ᱥᱚᱲ ᱛᱮ ᱦᱚᱲ ᱦᱚᱯᱚᱱᱟᱜ ᱡᱤᱣᱤ ᱢᱚᱦᱠᱟᱣᱟᱭ᱾ ᱟᱵᱚ ᱡᱟᱹᱛᱤ ᱨᱮᱱᱟᱝ ᱥᱟᱨᱱᱟ ᱫᱷᱚᱨᱚᱢ ᱨᱟᱯ ᱛᱮ ᱦᱚᱲ ᱦᱚᱯᱚᱱᱟᱜ ᱡᱤᱣᱤ ᱦᱩᱞᱟᱹᱥᱟᱭ᱾ ᱞᱟᱠᱪᱟᱨ ᱥᱮᱨᱮᱧ ᱠᱚᱨᱮ ᱢᱮᱱᱟᱜᱼᱟ᱾ ᱦᱳᱭ ᱜᱚᱢᱠᱮ, ᱚᱱᱟ ᱢᱟ ᱧᱮᱞ ᱦᱩᱭ ᱟᱠᱟᱱᱟ᱾ ᱢᱮᱱᱟᱠᱚ ᱚᱱᱟ ᱫᱚ ᱦᱟᱸᱜ ᱮᱰᱤᱴ ᱢᱮᱥᱟᱞ ᱟᱠᱟᱜᱼᱟ ᱠᱚ, ᱚᱱᱟ ᱫᱚ ᱦᱟᱸᱜ, ᱚᱱᱟ ᱫᱚ ᱵᱷᱩᱞ ᱜᱮᱭᱟ᱾ ᱯᱨᱚᱢᱟᱬ ᱢᱟᱠᱚ, ᱠᱳᱨᱴ ᱨᱤᱧ ᱪᱮᱞᱮᱧᱡᱟ᱾ ᱦᱳᱭ ᱜᱚᱝᱠᱮ, ᱠᱟᱨᱚᱱ ᱦᱟᱸᱜ ᱩᱲᱤᱥᱥᱟ ᱢᱮᱱᱟ ᱠᱚ, ᱟᱨ ᱫᱚᱥᱟᱨ ᱠᱟᱛᱷᱟ ᱵᱟᱹᱵᱩ, ᱟᱵᱚ ᱱᱤᱛᱚᱜ ᱫᱷᱚᱨᱚᱢ ᱰᱟᱠ ᱦᱚᱸᱵᱚᱱ ᱵᱚᱫᱚᱞ ᱤᱫᱤ ᱠᱮᱜᱼᱟ᱾ ᱟᱵᱚ ᱫᱚ ᱢᱟᱨᱟᱝ ᱵᱩᱨᱩ ᱦᱤᱨᱞᱟᱹ ᱜᱮᱵᱚᱱ ᱢᱮᱱᱟ᱾ ᱚᱱᱟ ᱠᱚᱨᱮ ᱢᱟ ᱠᱷᱮᱛ ᱴᱟᱹᱦᱩ ᱡᱚᱦᱚᱜ ᱠᱚᱨᱮ ᱪᱮ ᱵᱟᱯᱞᱟ ᱡᱚᱦᱚᱜ ᱠᱚᱨᱮᱧ ᱧᱮᱞ ᱟᱠᱟᱫᱼᱟ, ᱦᱚᱨᱤᱵᱚᱞ ᱦᱚᱨᱤᱭᱟᱠᱚ᱾ ᱟᱫᱚ ᱩᱱᱠᱩ ᱦᱚᱨ ᱟᱫ ᱦᱚᱲ ᱫᱚ ᱚᱱᱠᱟ ᱜᱮᱠᱚ ᱢᱮᱱᱟ, ᱪᱮᱫ ᱟᱨᱮᱢ ᱢᱮᱱᱟ? ᱱᱚᱣᱟ ᱦᱚᱸ ᱟᱸᱡᱚᱢ ᱟᱠᱟᱱᱟ ᱥᱟᱹᱨᱤ ᱫᱷᱚᱨᱚᱢ ᱯᱟᱦᱴᱟ ᱥᱮᱱ ᱠᱷᱚᱱ, ᱡᱮ ᱚᱱᱟ ᱫᱚ ᱭᱟ ᱩᱲᱤᱥᱥᱟ ᱨᱮᱱᱟᱜ ᱫᱷᱚᱨᱚᱢ ᱠᱟᱱᱟ, ᱵᱮᱝᱜᱚᱞ ᱫᱚ ᱪᱮᱫ ᱮᱢ ᱥᱚᱲᱚᱭᱮᱜᱼᱟ? ᱟᱫᱚ ᱚᱱᱟ ᱫᱚ ᱩᱲᱤᱥᱥᱟ ᱥᱟᱱᱛᱟᱲ ᱢᱚᱛᱚ ᱞᱟᱹᱜᱤᱫ ᱜᱮ ᱠᱤ? ᱱᱚᱣᱟ ᱦᱚᱸᱠᱚ ᱢᱮᱱᱟ, ᱱᱚᱣᱟ ᱢᱟ ᱱᱩᱠᱩ ᱢᱩᱰᱟᱹ ᱠᱚᱣᱟᱜ ᱠᱟᱱᱟ ᱠᱚ ᱢᱮᱱᱟ᱾ ᱮᱠᱫᱚᱢ, ᱱᱚᱣᱟ ᱫᱚ ᱢᱩᱰᱟᱹ ᱳᱨᱟᱝ, ᱱᱚᱣᱟ ᱫᱚ ᱥᱚᱲᱮ ᱫᱷᱚᱨᱚᱢ ᱠᱟᱱᱟ᱾ ᱦᱳᱭ, ᱵᱟᱝᱟ, ᱚᱱᱟ ᱠᱚ ᱢᱮᱱᱟ᱾ ᱟᱫᱚᱧ ᱢᱮᱱᱟ, ᱮᱭᱟ, ᱩᱱᱠᱩ ᱢᱟᱠᱚ ᱟᱹᱫᱤᱵᱟᱹᱥᱤ ᱠᱟᱱᱟ, ᱮᱱᱠᱷᱟᱱ ᱟᱢ ᱫᱚ ᱟᱹᱫᱤᱵᱟᱹᱥᱤ ᱢᱟᱢ ᱵᱟᱝ ᱠᱟᱱᱟ᱾ ᱟᱹᱫᱤᱵᱟᱹᱥᱤ ᱠᱚᱣᱟᱜ ᱫᱷᱚᱨᱚᱢ ᱜᱮ ᱦᱩᱭᱩᱜ ᱠᱟᱱᱟ ᱥᱟᱨᱱᱟ᱾ ᱩᱲᱤᱭᱟᱹ ᱠᱚᱣᱟᱜ ᱫᱷᱚᱨᱚᱢ ᱜᱮ ᱦᱩᱭᱩᱜ ᱠᱟᱱᱟ ᱦᱤᱱᱫᱩ᱾ ᱵᱟᱝᱜᱟᱞᱤ ᱠᱚᱣᱟᱜ ᱫᱷᱚᱨᱚᱢ ᱜᱮ ᱦᱩᱭᱩᱜ ᱠᱟᱱᱟ ᱦᱤᱱᱫᱩ᱾ ᱵᱤᱦᱟᱨᱤ ᱠᱚᱣᱟᱜ ᱫᱷᱚᱨᱚᱢ ᱜᱮ ᱦᱩᱭᱩᱜ ᱠᱟᱱᱟ ᱦᱤᱱᱫᱩ᱾ ᱛᱮᱞᱮᱝᱜᱤ ᱠᱚᱣᱟᱜ ᱫᱷᱚᱨᱚᱢ ᱜᱮ ᱦᱩᱭᱩᱜ ᱠᱟᱱᱟ ᱦᱤᱱᱫᱩ᱾ ᱟᱨ ᱱᱚᱰᱮ ᱪᱮᱫ ᱥᱟᱱᱛᱟᱲ, ᱞᱟᱲᱠᱟ, ᱢᱟᱦᱞᱮ, ᱢᱩᱰᱟᱹ, ᱩᱨᱟᱹᱣ, ᱵᱤᱨᱦᱚᱲ, ᱠᱷᱟᱲᱭᱟ, ᱩᱱᱠᱩ ᱦᱟᱸᱰᱮ ᱱᱟᱰᱮᱢ ᱛᱚᱯᱟᱛᱮᱜᱼᱟ? ᱟᱫᱚ ᱜᱚᱢᱠᱮ, ᱱᱚᱰᱮ ᱦᱚᱸ ᱟᱵᱚᱣᱟᱜ ᱵᱚᱸᱜᱟ ᱵᱩᱨᱩ ᱨᱮᱢᱟ ᱵᱟᱵᱚᱱ ᱢᱮᱥᱟᱜ ᱠᱟᱱ ᱫᱚ, ᱩᱱᱠᱩ ᱫᱚ ᱥᱟᱨᱱᱟ ᱢᱟᱭᱟ ᱢᱮᱱᱟᱜᱼᱟ, ᱥᱟᱨᱱᱟ ᱢᱚᱱᱫᱤᱨ ᱠᱚ ᱢᱮᱱᱟᱜ ᱛᱟᱠᱚᱣᱟ, ᱟᱵᱚ ᱢᱟ ᱡᱟᱦᱮᱨ ᱵᱚᱸᱜᱟ ᱥᱟᱱᱛᱟᱲ, ᱛᱟᱦᱚᱞᱮ ᱟᱵᱚᱣᱟᱜ ᱚᱠᱟ ᱞᱮᱠᱟᱨᱮ ᱡᱩᱛᱩᱜ ᱠᱟᱱᱟ, ᱵᱟᱵᱚᱱ ᱥᱚᱲᱮᱜ ᱠᱟᱱᱟ? ᱵᱟᱝ ᱜᱮ, ᱵᱟᱵᱚ ᱥᱚᱲᱮᱜ ᱠᱟᱱᱟ᱾ ᱧᱮᱞ ᱢᱮ, ᱚᱲᱟᱜ ᱮᱢ ᱯᱨᱚᱛᱤᱥᱴᱷᱟᱭᱟ, ᱚᱠᱚᱭ ᱫᱚ ᱠᱟᱞᱤ ᱛᱮᱦᱚᱸᱭ ᱯᱨᱚᱛᱤᱥᱴᱷᱟᱭᱟ ᱫᱤᱠᱩ ᱠᱚ, ᱟᱨ ᱚᱠᱚᱭ ᱫᱚ ᱜᱚᱱᱮᱥ ᱛᱮᱦᱚᱸᱭ ᱯᱨᱚᱛᱤᱥᱴᱷᱟᱭᱟ, ᱚᱠᱚᱭ ᱫᱚ ᱥᱤᱵ ᱛᱮᱦᱚᱸᱭ ᱯᱨᱚᱛᱤᱥᱴᱷᱟᱭᱟ᱾ ᱟᱵᱚ ᱫᱚ ᱯᱨᱟᱠᱨᱤᱛᱤ ᱠᱚ ᱢᱮᱱᱮᱜᱼᱟ, ᱢᱮᱱᱠᱷᱟᱱ ᱯᱨᱟᱠᱨᱤᱛᱤ ᱚᱱᱟ ᱫᱚ ᱫᱤᱠᱩ ᱠᱚᱫᱚ ᱠᱚ ᱧᱮᱞ ᱧᱟᱢᱟ ᱫᱟᱨᱮ ᱫᱷᱤᱨᱤ ᱨᱮ ᱱᱩᱠᱩ ᱫᱚᱠᱚ ᱵᱚᱸᱜᱟ ᱵᱩᱨᱩᱜᱼᱟ, ᱢᱮᱱᱠᱷᱟᱱ ᱚᱠᱟ ᱵᱩᱴᱟᱹ ᱨᱮ ᱚᱠᱚᱭ ᱢᱮᱱᱟᱭᱟ ᱚᱱᱟ ᱫᱚ ᱟᱵᱚ ᱵᱚ ᱵᱟᱰᱟᱭᱟ᱾ ᱦᱳᱭ ᱜᱚᱢᱠᱮ᱾ ᱚᱠᱟ ᱵᱩᱴᱟᱹ ᱨᱮ ᱚᱠᱚᱭ ᱢᱮᱱᱟᱭᱟ ᱚᱱᱟ ᱫᱚ ᱟᱵᱚ ᱵᱚ ᱵᱟᱰᱟᱭᱟ, ᱮᱴᱟᱜ ᱦᱚᱲ ᱫᱚ ᱩᱱᱤ ᱫᱚ ᱤᱭᱟᱹ ᱜᱮ ᱧᱮᱞᱮᱜᱼᱟᱭ᱾ ᱟᱨ ᱟᱠᱚᱣᱟᱜ ᱫᱷᱚᱨᱚᱢ ᱨᱮᱦᱚᱸ ᱢᱮᱱᱟᱜᱼᱟ, ᱡᱚᱛᱚ ᱢᱚᱱᱫᱤᱨ ᱨᱮᱜᱮ ᱠᱚ ᱵᱟᱯᱞᱟ ᱫᱟᱲᱮᱭᱟᱜᱼᱟ, ᱢᱮᱱᱠᱷᱟᱱ ᱦᱚᱱᱩᱢᱟᱱ ᱢᱚᱱᱫᱤᱨ ᱨᱮᱫᱚ ᱵᱟᱠᱚ ᱵᱟᱯᱞᱟᱜᱼᱟ᱾ ᱮᱠᱫᱚᱢ, ᱮᱠᱫᱚᱢ, ᱮᱠᱫᱚᱢ᱾ ᱚᱱᱟ ᱫᱟᱹᱭᱠᱟᱹ ᱢᱮᱱᱟᱜᱼᱟ, ᱚᱱᱠᱟ ᱜᱮ ᱛᱟᱠᱚ᱾ ᱛᱚ ᱟᱵᱚᱣᱟᱜ ᱦᱚᱸ ᱚᱱᱠᱟ ᱜᱮ ᱟᱭᱳ ᱫᱟᱲᱮ ᱛᱮᱦᱚᱸᱢ ᱵᱟᱧᱪᱟᱜᱼᱟ, ᱵᱟᱵᱟ ᱫᱟᱲᱮ ᱛᱮᱦᱚᱸᱢ ᱵᱟᱧᱪᱟᱜᱼᱟ᱾ ᱦᱳᱭ, ᱟᱫᱚ ᱢᱩᱪᱟᱹᱫ ᱱᱚᱣᱟ ᱦᱚᱸ ᱢᱤᱫᱴᱮᱱ ᱠᱟᱛᱷᱟ ᱱᱳᱴ ᱟᱣᱩᱴ ᱮᱫ ᱟᱹᱧ᱾ ᱦᱳᱭ᱾ ᱟᱞᱮ ᱢᱤᱰᱤᱭᱟ ᱠᱚᱢᱟ ᱡᱟᱦᱟᱸ ᱠᱚᱨᱮ ᱜᱮ ᱤᱴᱟᱹᱝ ᱡᱷᱟᱲᱟᱝ ᱢᱮᱱᱟᱜ ᱵᱚᱱᱟ, ᱛᱟᱛᱮ ᱥᱟᱨᱱᱟ ᱵᱚᱱ ᱞᱟᱹᱭᱚᱜ ᱠᱟᱱᱟ, ᱟᱹᱫᱤᱵᱟᱹᱥᱤ ᱵᱤᱫᱤᱱ ᱥᱟᱹᱨᱤ ᱡᱟᱦᱟᱸ ᱨᱮᱜᱮ, ᱢᱮᱱᱠᱷᱟᱱ ᱢᱤᱰᱤᱭᱟ ᱢᱟ ᱪᱮᱥᱴᱟᱭᱮᱫᱼᱟ ᱞᱮ ᱡᱮ ᱟᱵᱚ ᱜᱚ ᱚᱠᱟ ᱠᱚᱨᱮ ᱢᱮᱱᱟᱜ ᱵᱚᱱᱟ, ᱚᱠᱟ ᱞᱮᱠᱟ ᱵᱚᱱ ᱧᱩᱢᱮᱜᱼᱟ, ᱚᱱᱟ ᱚᱠᱟ ᱞᱮᱠᱟ ᱨᱮ ᱢᱤᱫ ᱵᱚᱱ ᱵᱟᱝᱟ, ᱟᱵᱚ ᱫᱚᱵᱚᱱ ᱥᱟᱨᱱᱟ ᱠᱟᱱᱟ, ᱢᱮᱱᱠᱷᱟᱱ ᱱᱚᱰᱮ ᱵᱷᱚᱜᱽᱱᱟᱰᱤ ᱱᱚᱣᱟ ᱯᱟᱥᱴᱟ, ᱡᱮ ᱵᱟᱨᱦᱮᱴ ᱯᱟᱥᱴᱟ, ᱩᱱᱠᱩ ᱫᱚ ᱵᱤᱫᱤᱱ᱾ ᱵᱤᱫᱤᱱ ᱢᱟᱱᱮ ᱫᱚ ᱩᱱᱠᱩ ᱦᱚᱸ ᱥᱟᱨᱱᱟ ᱜᱮ ᱠᱟᱱᱟ ᱠᱚ᱾ ᱟᱨ ᱢᱟᱱᱮ ᱡᱚᱠᱷᱚᱱ ᱥᱤᱫᱚ ᱠᱟᱹᱱᱦᱩ ᱦᱩᱞ ᱮᱦᱚᱵ ᱮᱱᱟ, ᱩᱱ ᱡᱚᱦᱚᱜ ᱩᱱᱠᱩ ᱫᱚᱠᱚ ᱵᱤᱫᱤᱱ ᱞᱮᱱᱟ᱾ ᱟᱪᱪᱷᱟ᱾ ᱢᱟᱱᱮ ᱠᱚ ᱪᱷᱤᱱᱜᱟᱹᱣ ᱮᱱᱟ ᱠᱚ᱾ ᱵᱤᱫᱤᱱ ᱫᱚ ᱱᱟᱦᱟᱜ ᱚᱱᱟ ᱫᱚ ᱪᱷᱤᱱᱜᱟᱹᱣ, ᱧᱤᱨ ᱮᱱᱟ ᱪᱮ ᱠᱚ᱾ ᱦᱳᱭ, ᱚᱱᱟᱜᱮ ᱟᱵᱚ ᱫᱚᱵᱚᱱ ᱢᱮᱛᱟᱜ ᱠᱟᱱᱟ ᱵᱤᱫᱞᱟᱹᱭ ᱵᱚᱱ ᱢᱮᱛᱟᱜ ᱠᱟᱱᱟ᱾ ᱟᱞᱮ ᱫᱚᱞᱮ ᱵᱤᱫᱤᱱ ᱮᱱᱟ᱾ ᱮᱱᱠᱷᱟᱱ ᱫᱚ ᱚᱱᱟᱜᱮ ᱛᱟᱭᱱᱚᱢ ᱚᱱᱟ ᱫᱚ ᱨᱚᱲ ᱨᱚᱲ ᱛᱮ ᱨᱚᱲ ᱟᱫ ᱮᱱᱟ᱾ ᱚᱱᱠᱟᱜᱮ ᱵᱟᱦᱟ ᱥᱚᱨᱦᱟᱭ ᱦᱚᱸ ᱩᱱᱠᱩ ᱫᱚ ᱱᱤᱛᱚᱜ ᱫᱚᱠᱚ ᱟᱫ ᱟᱠᱟᱱᱟ᱾ ᱮᱭᱟ, ᱟᱵᱚ ᱢᱟ ᱫᱤᱥᱚᱢ ᱵᱚᱱ ᱵᱟᱹᱜᱤᱭᱟᱫᱼᱟ, ᱢᱮᱱᱠᱷᱟᱱ ᱵᱟᱵᱚ ᱥᱚᱨᱦᱟᱭ ᱛᱟᱨᱟ ᱞᱮᱱ ᱫᱚ, ᱮᱱᱠᱷᱟᱱ ᱡᱟᱦᱟᱸ ᱵᱚᱸᱜᱟ ᱨᱮᱠᱚ ᱥᱚᱨᱦᱟᱭᱮᱱᱟ ᱚᱱᱟ ᱜᱮᱠᱚ ᱥᱟᱵ ᱠᱮᱜᱼᱟ᱾ ᱟᱫᱚ ᱱᱤᱛᱚᱜ ᱫᱚ ᱟᱹᱨᱩ ᱫᱚᱨᱠᱟᱨ ᱚᱱᱟ ᱠᱚ᱾ ᱵᱟᱲᱟᱭ ᱫᱚᱨᱠᱟᱨ᱾ ᱟᱵᱚᱣᱟᱜ ᱢᱮᱱᱟᱜᱼᱟ, ᱚᱱᱟ ᱨᱮᱱᱟᱜ ᱥᱚᱛᱚᱱᱛᱨᱚ, ᱚᱱᱟ ᱨᱮᱱᱟᱜ ᱫᱟᱹᱭᱠᱟᱹ ᱢᱮᱱᱟᱜᱼᱟ, ᱞᱚᱡᱤᱠ ᱢᱮᱱᱟᱜᱼᱟ᱾ ᱟᱪᱪᱷᱟ ᱜᱚᱢᱠᱮ, ᱦᱳᱭ᱾ ᱟᱫᱚ ᱡᱟᱦᱟᱸᱢ ᱵᱟᱲᱟᱭ ᱟᱠᱟᱫᱼᱟ, ᱤᱱᱟᱹᱜᱮ ᱥᱟᱹᱨᱤᱭᱟ, ᱚᱱᱠᱟ ᱫᱚ ᱵᱟᱝᱟ᱾ ᱟᱢ ᱵᱟᱲᱟᱭ ᱦᱚᱸ ᱞᱟᱹᱠᱛᱤᱜ ᱠᱟᱱᱟ᱾ ᱡᱟᱦᱟᱸᱭ ᱠᱚᱜᱮ ᱚᱱᱠᱟ ᱠᱚ ᱢᱮᱱ ᱵᱟᱹᱲᱤᱡᱮᱜᱼᱟ, ᱩᱱᱠᱩ ᱫᱚ ᱵᱟᱝ ᱵᱟᱲᱟᱭ ᱛᱮᱠᱚ ᱢᱮᱱ ᱵᱟᱹᱲᱤᱡᱮᱜᱼᱟ᱾ ᱟᱨᱚ ᱱᱚᱣᱟ ᱦᱚᱸᱠᱚ ᱢᱮᱱᱟ ᱡᱮ ᱥᱟᱨᱱᱟ, ᱥᱟᱨᱱᱟ ᱢᱟᱱᱮ ᱠᱩᱲᱤ ᱠᱚᱠᱚ ᱧᱟᱢ ᱠᱮᱫᱟ, ᱵᱟᱝ ᱢᱟᱱᱮ ᱫᱚ ᱠᱩᱲᱤ ᱠᱚᱣᱟᱜ ᱫᱷᱚᱨᱚᱢ ᱠᱟᱱᱟ, ᱠᱩᱲᱤ ᱠᱚᱣᱟᱜ ᱧᱩᱛᱩᱢ ᱛᱮᱦᱚᱸᱢ ᱫᱷᱚᱨᱚᱢᱚᱜᱼᱟ, ᱱᱚᱝᱠᱟᱱᱟᱜ ᱠᱤ ᱠᱤᱪᱷᱩ ᱤᱛᱤᱦᱟᱥ ᱠᱚ ᱢᱮᱱᱟᱜᱼᱟ ᱥᱮ ᱪᱮᱫ? ᱚᱱᱟ ᱠᱚᱫᱚ ᱠᱟᱛᱷᱟ ᱨᱮᱱᱟᱜ ᱵᱷᱮᱱᱛᱟᱜ ᱠᱟᱱᱟ᱾ ᱟᱪᱪᱷᱟ᱾ ᱥᱟᱨᱟᱱᱟᱜ, ᱥᱟᱨᱟᱱᱟᱜ, ᱥᱟᱹᱜᱩᱱᱟᱱᱟᱜ, ᱮᱱᱠᱷᱟᱱ ᱚᱱᱟ ᱫᱚ ᱠᱩᱲᱤ ᱟᱲᱟᱝ ᱠᱟᱱᱟ ᱪᱮ ᱪᱮᱫ? ᱟᱪᱪᱷᱟ ᱜᱚᱢᱠᱮ, ᱦᱳᱭ᱾ ᱴᱷᱤᱠ ᱜᱮᱭᱟ ᱵᱟᱹᱵᱩ, ᱢᱟ, ᱦᱮᱸ᱾ ᱦᱳᱭ, ᱦᱳᱭ, ᱟᱫᱚ ᱢᱤᱫᱴᱮᱱ ᱦᱟᱸᱜ ᱢᱩᱪᱟᱹᱫ ᱨᱮ ᱢᱤᱫᱴᱮᱱ ᱤᱧ ᱠᱩᱞᱤ ᱢᱮᱭᱟ ᱮᱠᱫᱚᱢ ᱠᱷᱟᱴᱚ ᱛᱮ᱾ ᱡᱮᱦᱮᱛᱩ ᱟᱞᱮ ᱵᱮᱝᱜᱚᱞ ᱨᱮ ᱠᱟᱱᱟᱞᱮ, ᱤᱧ ᱫᱚ ᱦᱟᱸᱜ ᱵᱟᱸᱠᱩᱲᱟ ᱡᱮᱞᱟ ᱪᱷᱟᱛᱱᱟ ᱛᱷᱟᱱᱟ᱾ ᱧᱩᱛᱩᱢ ᱛᱤᱧ ᱨᱟᱢᱞᱟᱞ ᱢᱟᱱᱰᱤ, ᱪᱮᱱᱮᱞ ᱤᱧ ᱪᱟᱹᱞᱩᱭᱮᱫᱼᱟ ᱥᱟᱶᱛᱟ ᱮᱵᱷᱮᱱ᱾ ᱟᱫᱚ ᱟᱠᱚᱣᱟᱜ ᱠᱟᱛᱷᱟ ᱞᱮᱠᱟᱛᱮ ᱯᱷᱟᱭᱴᱟᱨ ᱜᱨᱩᱯ ᱠᱚ ᱢᱮᱱᱮᱫᱼᱟ ᱡᱮ ᱥᱟᱶᱛᱟ ᱮᱵᱷᱮᱱ, ᱟᱢ ᱥᱟᱶᱛᱟᱢ ᱮᱵᱷᱮᱱ ᱮᱫᱟ, ᱢᱟᱱᱮ ᱟᱢ ᱫᱚ ᱚᱠᱟ ᱥᱟᱶᱛᱟ ᱨᱮᱱ ᱠᱟᱱᱟᱢ? ᱥᱟᱱᱛᱟᱲ ᱥᱟᱶᱛᱟ᱾ ᱡᱚᱢᱥᱤᱢ ᱵᱤᱱᱛᱤ ᱟᱫᱷᱟᱨ ᱛᱮ ᱥᱟᱱᱛᱟᱲ ᱥᱟᱶᱛᱟ ᱢᱟᱱᱮ ᱥᱟᱹᱨᱤ ᱫᱷᱚᱨᱚᱢ᱾ ᱛᱟᱦᱚᱞᱮ ᱟᱢ ᱥᱟᱨᱱᱟ ᱫᱷᱚᱨᱚᱢ ᱨᱮᱱᱟᱜ ᱫᱚ ᱪᱟᱢ ᱮᱵᱷᱮᱱᱮᱫ ᱛᱟᱠᱚᱣᱟ, ᱚᱱᱟ ᱢᱟ ᱢᱩᱱᱰᱟᱹ ᱠᱚᱣᱟᱜ ᱠᱟᱱᱟ᱾ ᱛᱟᱦᱚᱞᱮ ᱟᱯᱮ ᱟᱞᱮ ᱠᱚᱣᱟᱜ ᱱᱤᱭᱩᱡᱽ ᱞᱮ ᱠᱟᱵᱷᱟᱨ ᱫᱟᱲᱮᱭᱟᱜᱼᱟ ᱥᱮ ᱵᱟᱝ? ᱢᱩᱱᱰᱟᱹ ᱠᱚᱣᱟᱜ ᱠᱟᱱ ᱫᱚ, ᱢᱩᱱᱰᱟᱹ ᱢᱟᱠᱚ ᱟᱹᱫᱤᱵᱟᱹᱥᱤ ᱠᱟᱱ ᱫᱚ, ᱟᱢ ᱫᱚ ᱮᱱᱠᱷᱟᱱ ᱟᱹᱫᱤᱵᱟᱹᱥᱤ ᱫᱚᱢ ᱵᱟᱝ ᱠᱟᱱᱟ᱾ ᱦᱳᱭ, ᱟᱫᱚ ᱱᱚᱣᱟ ᱡᱤᱱᱤᱥ ᱜᱮᱛᱚ ᱵᱟᱠᱚ ᱵᱩᱡᱷᱟᱹᱣ ᱛᱤᱭᱳᱜ ᱫᱟᱲᱮᱭᱟᱜ ᱠᱟᱱᱟ᱾ ᱮᱠᱫᱚᱢ, ᱟᱫᱚ ᱯᱚᱭᱮᱱᱴ ᱫᱚ ᱱᱚᱣᱟ ᱠᱟᱱᱟ, ᱟᱞᱮ ᱢᱤᱰᱤᱭᱟ ᱠᱚ ᱟᱯᱮ ᱠᱚᱣᱟᱜ ᱠᱟᱛᱷᱟ ᱞᱮ ᱛᱩᱢᱟᱹᱞ ᱫᱟᱲᱮᱭᱟᱜᱼᱟ ᱥᱮ ᱵᱟᱝ? ᱪᱮᱫᱟᱜ ᱵᱟᱝ? ᱮᱠᱫᱚᱢ᱾ ᱵᱟᱥ᱾ ᱟᱞᱮ ᱚᱱᱟ ᱠᱚ ᱢᱟᱱᱟᱭᱮᱫ ᱞᱮᱭᱟ ᱡᱮ ᱩᱱᱠᱩ ᱫᱚ ᱥᱟᱨᱱᱟ ᱠᱟᱱᱟ ᱠᱚ, ᱩᱱᱠᱩᱣᱟᱜ ᱪᱟᱢ ᱯᱨᱚᱢᱳᱴ ᱮᱫ ᱛᱟᱠᱚᱣᱟ, ᱦᱟᱭᱞᱟᱭᱤᱴ ᱮᱫ ᱛᱟᱠᱚᱣᱟ᱾ ᱵᱟᱝᱟ, ᱟᱵᱚ ᱫᱚ ᱡᱟᱹᱛᱤ ᱫᱚ ᱛᱟᱵᱚᱱ ᱥᱟᱱᱛᱟᱲ ᱟᱨ ᱫᱷᱚᱨᱚᱢ ᱫᱚ ᱛᱟᱵᱚᱱ ᱥᱟᱨᱱᱟ᱾ ᱩᱱᱠᱩ ᱫᱚ ᱢᱩᱸᱰᱟᱹ ᱡᱟᱹᱛᱤ, ᱫᱷᱚᱨᱚᱢ ᱛᱟᱠᱚ ᱥᱟᱨᱱᱟ᱾ ᱡᱟᱦᱟᱸ ᱞᱮᱠᱟ ᱮᱱᱟᱝ ᱮᱠᱡᱟᱢᱯᱚᱞ ᱤᱧ ᱢᱮᱛᱟᱫ ᱢᱮᱭᱟ, ᱩᱲᱤᱭᱟᱹ, ᱵᱟᱝᱜᱟᱞᱤ, ᱛᱮᱞᱮᱝᱜᱤ, ᱢᱟᱨᱟᱴᱷᱤ, ᱵᱤᱦᱟᱨᱤ ᱡᱚᱛᱚ ᱢᱮᱱᱟᱜ ᱠᱚᱜᱮᱭᱟ, ᱡᱟᱹᱛᱤ ᱵᱷᱮᱜᱟᱨ ᱜᱮᱭᱟ ᱠᱚ, ᱫᱷᱚᱨᱚᱢ ᱫᱚ ᱛᱟᱠᱚ ᱢᱤᱫᱴᱤᱡ ᱜᱮᱭᱟ᱾ ᱮᱠᱫᱚᱢ ᱜᱚᱢᱠᱮ, ᱦᱳᱭ, ᱱᱤᱥᱪᱚᱭ᱾ ᱦᱮᱸ, ᱵᱟᱝ, ᱴᱷᱤᱠ ᱱᱤᱛᱚᱜ ᱜᱮᱭᱟ, ᱚᱱᱟᱜᱤᱧ ᱠᱚᱱᱯᱷᱟᱨᱢ ᱮᱱᱟ ᱡᱮ ᱤᱧ ᱦᱚᱸ ᱢᱤᱫᱴᱮᱱ ᱠᱮᱴᱮᱡ ᱥᱟᱺᱦᱤᱡ ᱤᱧ ᱠᱟᱹᱢᱤ ᱫᱟᱲᱮᱭᱟᱜ ᱢᱟ ᱟᱨᱤᱧ ᱢᱮᱱ ᱫᱟᱲᱮᱭᱟᱜ ᱢᱟ᱾ ᱠᱟᱹᱢᱤ ᱫᱟᱲᱮᱭᱟᱜ ᱟᱢ, ᱠᱟᱹᱢᱤ ᱫᱟᱲᱮᱭᱟᱜ ᱟᱢ᱾ ᱡᱮ ᱵᱟᱝ, ᱜᱩᱨᱩ ᱜᱚᱢᱠᱮ ᱥᱟᱨᱱᱟ ᱫᱷᱚᱨᱚᱢᱮ ᱢᱮᱱ ᱞᱟᱜᱼᱟ ᱢᱮᱱᱛᱮ᱾ ᱟᱲᱟᱝ ᱥᱩᱢᱩᱝ ᱫᱚ ᱵᱟᱝ, ᱥᱮᱫᱟᱭ ᱦᱟᱯᱲᱟᱢ ᱠᱚᱣᱟᱜ ᱟᱲᱟᱝ ᱠᱟᱱᱟ᱾ ᱮᱠᱫᱚᱢ, ᱯᱤᱞᱪᱩ ᱦᱟᱲᱟᱢ ᱯᱤᱞᱪᱩ ᱵᱩᱰᱷᱤᱭᱟᱜ, ᱟᱵᱚ ᱫᱚ ᱟᱹᱰᱤ ᱞᱮᱠᱟ ᱵᱚ ᱞᱟᱹᱭᱚᱜ ᱫᱚ, ᱥᱟᱱᱛᱟᱲ ᱦᱚᱸᱢ ᱞᱟᱹᱭᱚᱜ ᱠᱟᱱᱟ, ᱥᱟᱛ ᱫᱤᱥᱚᱢ ᱦᱚᱲ ᱠᱷᱚᱱ ᱜᱮᱵᱚᱱ ᱥᱟᱱᱛᱟᱲ ᱮᱱᱟ, ᱪᱟᱸᱫᱚ ᱫᱚ ᱥᱟᱸᱫᱚ ᱦᱚᱸᱠᱚ ᱢᱮᱛᱟᱜᱼᱟ᱾ ᱟᱨ ᱫᱚᱥᱟᱨ ᱦᱩᱭᱩᱜ ᱠᱟᱱᱟ, ᱟᱵᱚ ᱫᱚ ᱠᱷᱮᱨᱣᱟᱲ ᱵᱤᱨ ᱦᱚᱸ ᱜᱟᱬᱟ ᱠᱟᱱᱟ ᱵᱚᱱ᱾ ᱟᱨ ᱢᱟᱥᱮ, ᱮᱱᱠᱷᱟᱱ ᱟᱹᱰᱤ ᱞᱮᱠᱟ ᱵᱚᱱ, ᱯᱤᱞᱪᱩ ᱦᱟᱲᱟᱢ ᱜᱟᱬᱟ ᱦᱚᱸ ᱠᱟᱱᱟᱢ, ᱥᱟᱱᱛᱟᱲ ᱦᱚᱲ ᱦᱚᱸ ᱠᱟᱱᱟᱢ, ᱠᱷᱮᱨᱣᱟᱲ ᱵᱤᱨ ᱜᱟᱬᱟ ᱦᱚᱸ ᱠᱟᱱᱟᱢ, ᱦᱮᱸ ᱪᱮ? ᱮᱠᱫᱚᱢ, ᱮᱠᱫᱚᱢ᱾ ᱴᱷᱤᱠ ᱜᱮᱭᱟ ᱜᱚᱢᱠᱮ, ᱛᱚ ᱱᱚᱣᱟ ᱠᱷᱟᱴᱚ ᱥᱴᱮᱴᱢᱮᱱᱴ ᱟᱹᱞᱤᱧ ᱯᱟᱦᱴᱟ ᱠᱷᱚᱱ ᱛᱟᱦᱮᱸ ᱠᱟᱱᱟ, ᱟᱨ ᱱᱚᱣᱟ ᱨᱮ ᱥᱚᱢᱚᱭ ᱵᱮᱱ ᱮᱢ ᱠᱮᱜᱼᱟ, ᱚᱱᱟ ᱞᱟᱹᱜᱤᱫ ᱟᱭᱢᱟ ᱞᱤᱧ ᱥᱟᱨᱦᱟᱣ ᱵᱮᱱᱟ, ᱠᱟᱨᱚᱱ ᱟᱞᱮ ᱦᱚᱸ ᱢᱤᱫᱴᱮᱱ ᱫᱟᱲᱮ ᱟᱨ ᱠᱚᱲᱟᱢ ᱫᱟᱲᱮ ᱧᱚᱜ ᱞᱮ ᱵᱩᱡᱽ ᱠᱮᱜᱼᱟ ᱡᱮ ᱵᱟᱝ, ᱟᱞᱮ ᱦᱚᱸ ᱱᱚᱝᱠᱟᱱᱟᱜ ᱞᱮ ᱠᱟᱵᱷᱟᱨ ᱫᱟᱲᱮᱭᱟᱜᱼᱟ, ᱞᱮ ᱥᱚᱫᱚᱨ ᱫᱟᱲᱮᱭᱟᱜᱼᱟ, ᱞᱮ ᱢᱮᱱ ᱫᱟᱲᱮᱭᱟᱜᱼᱟ ᱜᱩᱨᱩ ᱜᱚᱢᱠᱮᱭᱟᱜ ᱠᱟᱛᱷᱟ ᱞᱮᱠᱟᱛᱮ᱾ ᱵᱟᱝᱟ, ᱥᱚᱫᱚᱨ ᱫᱟᱲᱮᱭᱟᱜ ᱯᱮ, ᱟᱨ ᱪᱟᱸᱫᱚ ᱵᱚᱸᱜᱟ ᱢᱟᱭ ᱛᱷᱩᱢ ᱟᱯᱮ ᱢᱟ, ᱥᱟᱶᱛᱟ ᱮᱵᱷᱮᱱ ᱠᱟᱹᱢᱤ ᱡᱟᱦᱟᱸ ᱨᱮ ᱢᱮᱱᱟᱜ ᱟᱠᱟᱫ ᱯᱮ, ᱵᱟᱥ ᱫᱤᱞ ᱫᱟᱲᱮ ᱠᱮᱴᱮᱡ ᱠᱟᱛᱮ, ᱢᱮᱫ ᱡᱟᱹᱯᱤᱫ ᱠᱟᱛᱮ ᱠᱟᱹᱢᱤ ᱯᱮ ᱥᱟᱨᱱᱟ ᱫᱷᱚᱨᱚᱢ ᱞᱟᱹᱜᱤᱫ᱾ ᱮᱠᱫᱚᱢ ᱜᱚᱢᱠᱮ, ᱢᱟ ᱥᱟᱨᱦᱟᱣ ᱟᱨ ᱡᱚᱦᱟᱨ, ᱦᱳᱭ᱾ ᱦᱮᱸ, ᱡᱚᱦᱟᱨ, ᱡᱚᱦᱟᱨ᱾ ᱴᱷᱤᱠ ᱜᱮᱭᱟ, ᱦᱳᱭ᱾